ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱢᱟᱞᱟ ᱢᱩᱫᱟᱹᱢ ᱜᱟᱭᱟᱱ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱱᱚᱣᱟ ᱜᱟᱭᱟᱱ ᱨᱮᱱᱟᱜ ᱢᱟᱲᱟᱝ ᱧᱩᱛᱩᱢ ᱫᱚ ᱞᱟᱹᱭ ᱪᱟᱞ ᱠᱟᱛᱷᱟ ᱛᱟᱦᱮᱸ ᱠᱟᱱᱟ᱾ ᱠᱳᱞᱠᱟᱛᱟ ᱨᱮᱭᱟᱜ ᱟᱹᱰᱤ ᱜᱟᱱ ᱡᱟᱭᱜᱟ ᱨᱮ ᱩᱫᱩᱜ ᱵᱟᱲᱟ ᱟᱠᱟᱱᱟ᱾ ᱛᱚᱵᱮ ᱪᱷᱟᱯᱟ ᱨᱮᱫᱚ ᱚᱱᱟᱜᱮ ᱢᱟᱞᱟ ᱢᱩᱫᱟᱹᱢᱮ ᱧᱩᱛᱩᱢ ᱟᱠᱟᱫᱟ᱾ ᱱᱚᱣᱟ ᱨᱮᱱᱟᱜ ᱪᱷᱟᱯᱟ ᱫᱚ 2010 ᱥᱟᱞ ᱨᱮ ᱦᱩᱭ ᱟᱠᱟᱱᱟ᱾ ᱠᱷᱮᱞᱳᱰ ᱨᱮᱱᱟᱜ ᱥᱟᱛᱟᱢ ᱱᱤᱛ ᱛᱮᱨᱮ ᱦᱩᱭ ᱵᱟᱲᱟᱜ ᱜᱮ᱾ ᱠᱚᱢᱟᱨᱥᱤᱭᱟᱞ ᱜᱟᱭᱟᱱ ᱠᱚ ᱞᱮᱠᱟ ᱱᱚᱣᱟ ᱨᱮᱫᱚ ᱮᱱᱮᱡ ᱥᱮᱨᱮᱧ ᱠᱚᱫᱚ ᱵᱟᱭ ᱮᱢ ᱟᱠᱟᱱᱟ᱾ ᱚᱱᱟ ᱫᱚ ᱟᱲᱟᱜ ᱟᱠᱟᱱᱟ ᱠᱷᱮᱞᱳᱰ ᱪᱮᱪᱮᱫᱤᱡ ᱴᱷᱮᱫ ᱜᱮ᱾ ᱡᱚᱛᱚ ᱴᱚᱴᱷᱟ ᱨᱮᱱᱟᱜ ᱮᱱᱮᱡ ᱥᱮᱨᱮᱧ ᱫᱚ ᱵᱟᱝ ᱢᱤᱫ ᱠᱷᱟᱹᱛᱤᱨ ᱱᱚᱣᱟ ᱜᱟᱭᱟᱱ ᱨᱮ ᱮᱱᱮᱡ ᱥᱮᱨᱮᱧ ᱫᱚ ᱵᱟᱹᱧ ᱫᱚᱦᱚ ᱟᱠᱟᱫᱟ᱾ ᱠᱷᱮᱞᱳᱰ ᱨᱮ ᱚᱞᱚᱜ ᱯᱟᱲᱦᱟᱣ ᱨᱮᱭᱟᱜ ᱡᱤᱫ ᱫᱚ ᱮᱴᱠᱮᱴᱚᱬᱮ ᱛᱟᱞᱟ ᱛᱮᱦᱚᱸ ᱦᱩᱭ ᱫᱟᱲᱮᱭᱟᱜ ᱜᱮᱭᱟ, ᱚᱱᱟ ᱩᱫᱩᱜ ᱟᱠᱟᱱᱟ᱾ ᱨᱩᱯᱟᱹ ᱨᱮᱸᱜᱮᱡ ᱚᱲᱟᱜ ᱦᱚᱯᱚᱱ ᱛᱩᱞᱩᱡ ᱜᱟᱛᱮ ᱡᱚᱴᱟᱣ ᱠᱚᱣᱟᱜ ᱜᱚᱲᱚ᱾ ᱢᱚᱱᱮ ᱨᱮᱱᱟᱜ ᱨᱤᱦᱤᱴ ᱟᱨ ᱫᱤᱲᱟᱹᱢᱩᱲ ᱛᱮ ᱪᱟᱹᱠᱨᱤᱭ ᱧᱟᱢ ᱟᱠᱟᱫᱟ᱾ ᱱᱚᱛᱮ ᱞᱩᱠᱷᱤᱨᱟᱢ ᱫᱚ ᱡᱚᱢ ᱧᱩ ᱛᱟᱦᱮᱱ ᱚᱲᱟᱜ ᱨᱤᱱ ᱦᱚᱯᱚᱱ ᱠᱟᱛᱮ ᱵᱷᱚᱠᱚᱲ ᱡᱚᱴᱟᱣᱮ ᱛᱟᱦᱮᱸ ᱨᱩᱯᱟᱹ ᱨᱤᱱ᱾ ᱦᱚᱲ ᱠᱚᱣᱟᱜ ᱠᱟᱛᱷᱟ ᱛᱮ ᱩᱱᱤ ᱮᱴᱟᱜ ᱮ ᱵᱩᱡᱽ ᱟᱠᱟᱫᱮᱭᱟ ᱟᱨ ᱜᱟᱛᱮ ᱜᱟᱯᱟᱛᱮ ᱠᱤᱱ ᱵᱟᱹᱜᱤ ᱟᱠᱟᱫᱟ᱾ ᱮᱱᱦᱚᱸ ᱡᱚᱥ ᱴᱷᱟᱶ ᱨᱮᱫᱚ ᱨᱩᱯᱟᱹᱭ ᱥᱮᱴᱮᱨ ᱟᱠᱟᱱ ᱜᱮᱭᱟ᱾ ᱠᱷᱮᱞᱳᱰ ᱨᱮᱱᱟᱜ ᱮᱦᱚᱵ ᱨᱮ ᱛᱩᱞᱥᱤ ᱰᱷᱤᱯ ᱨᱮ ᱢᱟᱨᱟᱝ ᱵᱩᱨᱩ, ᱢᱚᱬᱮ ᱠᱚ ᱛᱩᱨᱩᱭ ᱠᱚ ᱦᱟᱯᱲᱟᱢ ᱠᱚ ᱵᱚᱸᱜᱟ ᱠᱚ ᱜᱚᱰ ᱠᱟᱛᱮ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱦᱟᱯᱲᱟᱢ ᱠᱚ, ᱱᱚᱜᱼᱚᱭ ᱢᱩᱲᱠᱤ ᱢᱤᱴᱷᱟᱹᱭ ᱤᱧ ᱮᱢᱟ ᱯᱮ, ᱪᱟᱞ ᱟᱯᱮ ᱠᱟᱱᱟ ᱜᱚᱸᱥᱟᱭ᱾ ᱱᱤᱭᱟᱹ ᱜᱮ ᱪᱮᱨᱮᱡ ᱠᱮ ᱢᱟᱨᱟᱝ ᱠᱮᱭᱟ ᱯᱮ ᱜᱚᱸᱥᱟᱭ᱾ ᱠᱟᱛᱷᱟᱴᱟᱝ ᱮᱴᱟᱜ ᱥᱟᱶᱛᱟ ᱨᱮᱱᱟᱜ ᱪᱷᱟᱯ ᱞᱮᱠᱟ ᱟᱨ ᱟᱵᱚᱣᱟᱜ ᱫᱚ ᱵᱟᱝᱠᱷᱟᱱ ᱞᱮᱠᱟ ᱵᱟᱰᱟᱭ ᱜᱚᱫᱚᱜᱼᱟ᱾ ᱛᱚᱵᱮ ᱱᱚᱣᱟ ᱫᱚ ᱠᱟᱹᱡ ᱛᱮ ᱥᱚᱨᱫᱷᱟ ᱩᱫᱩᱜ ᱨᱮᱭᱟᱝ ᱦᱚᱛᱮ ᱞᱮᱠᱟᱛᱮ ᱩᱫᱩᱜ ᱟᱠᱟᱱᱟ᱾ ᱚᱱᱟ ᱵᱷᱮᱜᱮᱫ ᱠᱷᱮᱞᱳᱰ ᱡᱚᱛᱚ ᱥᱮᱫ ᱛᱮ ᱱᱟᱯᱟᱭ ᱟᱠᱟᱱᱟ᱾ ᱯᱟᱞᱮ ᱚᱱᱟᱛᱮ ᱱᱚᱣᱟ ᱫᱚ 2014 ᱥᱟᱞ ᱨᱮᱭᱟᱜ ᱥᱟᱦᱤᱛᱛᱚ ᱮᱠᱟᱫᱮᱢᱤ ᱥᱤᱨᱯᱟᱹᱭ ᱧᱟᱢ ᱟᱠᱟᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾